ᱡᱚᱦᱟᱨ, ᱤᱧ ᱠᱨᱤᱥᱱᱟ ᱢᱟᱱᱰᱤ, ᱟᱯᱮ ᱯᱮ ᱧᱮᱞᱮᱫᱼᱟ ᱵᱟᱞᱮ ᱥᱟᱠᱟᱢ ᱱᱤᱭᱩᱡᱽ᱾ ᱵᱟᱞᱮ ᱥᱟᱠᱟᱢ ᱱᱤᱭᱩᱡᱽ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱧᱮᱞᱟ ᱛᱮᱦᱮᱧᱟᱜ ᱠᱷᱚᱵᱚᱨ᱾ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱥᱟᱨᱚᱥᱠᱚᱬᱟ ᱵᱚᱱᱚᱛ ᱨᱮᱱᱟᱜ ᱡᱷᱟᱨᱯᱩᱠᱷᱨᱤᱭᱟ ᱡᱟᱯᱟᱜ ᱨᱮ ᱡᱟᱦᱟᱸ ᱱᱮᱥᱱᱟᱞ ᱦᱟᱭᱣᱮ ᱪᱟᱞᱟᱣ ᱠᱟᱱᱟ, ᱱᱚᱣᱟ ᱱᱮᱥᱱᱟᱞ ᱦᱟᱭᱣᱮ ᱫᱚ ᱱᱤᱛ ᱫᱷᱟᱹᱨᱤᱡ ᱛᱮ ᱠᱟᱹᱢᱤ ᱵᱟᱝ ᱜᱮ ᱠᱚᱢᱯᱞᱤᱴ ᱟᱠᱟᱱᱟ᱾ ᱡᱷᱟᱨᱯᱩᱠᱷᱨᱤᱭᱟ ᱡᱟᱯᱟᱜ ᱨᱮ ᱡᱟᱦᱟᱸ ᱱᱮᱥᱱᱟᱞ ᱦᱟᱭᱣᱮ ᱢᱮᱱᱟᱜᱼᱟ, ᱡᱟᱦᱟᱸ ᱳᱵᱷᱟᱨ ᱵᱨᱤᱡᱽ ᱠᱟᱹᱢᱤ ᱪᱟᱹᱞᱩ ᱟᱠᱟᱱ ᱛᱟᱦᱮᱸᱱ, ᱚᱱᱟ ᱫᱚ ᱚᱱᱠᱟ ᱜᱮ ᱟᱱᱠᱚᱢᱯᱞᱤᱴ ᱢᱮᱱᱟᱜᱼᱟ᱾ ᱵᱤᱜᱚᱛᱚ ᱢᱤᱫ ᱥᱮᱨᱢᱟ ᱠᱷᱚᱱ ᱵᱤᱥᱛᱤ ᱯᱟᱨᱚᱢ ᱮᱱᱟ᱾ ᱡᱟᱦᱟᱸ ᱨᱮ ᱥᱤᱫᱷᱟᱹ ᱵᱚᱱ ᱧᱮᱞ ᱫᱟᱲᱮᱭᱟᱜ ᱠᱟᱱ ᱛᱟᱦᱮᱸᱱ, ᱡᱟᱦᱟᱸ ᱪᱤᱛᱟᱹᱨ ᱦᱤᱡᱩᱜ ᱠᱟᱱ ᱛᱟᱦᱮᱸᱱ, ᱞᱮᱛᱟᱲ ᱞᱮᱛᱟᱲ ᱚᱱᱟ ᱳᱵᱷᱟᱨ ᱵᱨᱤᱡᱽ ᱠᱷᱚᱱ ᱢᱤᱫᱴᱟᱝ ᱜᱟᱹᱰᱤ ᱦᱚᱸ ᱯᱟᱞᱴᱤ ᱟᱠᱟᱱ ᱛᱟᱦᱮᱸᱱ᱾ ᱱᱚᱣᱟ ᱢᱟᱲᱟᱝ ᱨᱮ ᱱᱚᱝᱠᱟᱱᱟᱜ ᱪᱤᱛᱟᱹᱨ ᱦᱚᱸ ᱦᱤᱡᱩᱜ ᱠᱟᱱ ᱛᱟᱦᱮᱸᱱ, ᱡᱟᱦᱟᱸ ᱟᱹᱰᱤ ᱫᱩᱠ ᱨᱮᱱᱟᱜ ᱪᱤᱛᱟᱹᱨ ᱦᱤᱡᱩᱜ ᱠᱟᱱ ᱛᱟᱦᱮᱸᱱ, ᱳᱵᱷᱟᱨ ᱵᱨᱤᱡᱽ ᱪᱮᱛᱟᱱ ᱠᱷᱚᱱ ᱢᱤᱫ ᱜᱟᱹᱰᱤ ᱯᱟᱞᱴᱤ ᱧᱩᱨ ᱟᱠᱟᱱᱟ᱾ ᱱᱚᱝᱠᱟ ᱜᱮ ᱞᱮᱛᱟᱲ ᱱᱚᱝᱠᱟᱱᱟᱜ ᱫᱩᱨᱜᱷᱚᱴᱚᱱᱟ ᱪᱤᱛᱟᱹᱨ ᱵᱚᱱ ᱧᱮᱞ ᱫᱟᱲᱮᱭᱟᱜ ᱠᱟᱱᱟ, ᱪᱮ ᱠᱷᱚᱭ ᱠᱷᱚᱛᱤ ᱨᱮᱱᱟᱜ ᱪᱤᱛᱟᱹᱨ ᱵᱚᱱ ᱧᱮᱞ ᱫᱟᱲᱮᱭᱟᱜ ᱠᱟᱱᱟ᱾ ᱡᱟᱦᱟᱸ ᱞᱮᱠᱟ ᱡᱷᱟᱨᱯᱩᱠᱷᱨᱤᱭᱟ ᱠᱷᱚᱱ ᱵᱤᱥᱩᱭ ᱡᱟᱦᱟᱸ ᱱᱮᱥᱱᱟᱞ ᱦᱟᱭᱣᱮ ᱨᱳᱰ ᱢᱮᱱᱟᱜᱼᱟ, ᱢᱮᱱᱫᱚ ᱡᱟᱛᱤᱭᱚ ᱨᱟᱡᱚᱯᱚᱛᱷ, ᱥᱚᱲᱚᱠ ᱡᱟᱛᱤᱭᱚ ᱨᱟᱡᱚᱯᱚᱛᱷ ᱡᱟᱦᱟᱸ ᱢᱮᱱᱟᱜᱼᱟ, ᱚᱱᱟ ᱨᱮ ᱞᱮᱛᱟᱲ ᱞᱮᱛᱟᱲ ᱱᱚᱝᱠᱟᱱᱟᱜ ᱮᱠᱥᱤᱰᱮᱱᱴ ᱧᱮᱞᱚᱜ ᱠᱟᱱᱟ᱾ ᱵᱟᱝᱨᱤᱯᱩᱥᱤ ᱜᱷᱟᱹᱴᱤ ᱨᱮ ᱞᱮᱛᱟᱲ ᱜᱮ ᱱᱚᱝᱠᱟᱱᱟᱜ ᱠᱮᱥᱮᱥ ᱦᱤᱡᱩᱜ ᱠᱟᱱᱟ, ᱚᱠᱟᱨᱮ ᱜᱟᱹᱰᱤ ᱩᱞᱴᱟᱹᱜ ᱠᱟᱱᱟ, ᱚᱠᱟᱨᱮ ᱵᱟᱭᱤᱠ ᱛᱮ ᱴᱷᱚᱠᱚᱨᱚᱜ ᱠᱟᱱᱟ ᱠᱚ, ᱚᱠᱟᱨᱮ ᱵᱚᱥ ᱯᱟᱞᱴᱤᱜ ᱠᱟᱱᱟ, ᱱᱚᱝᱠᱟᱱᱟᱜ ᱞᱮᱛᱟᱲ ᱪᱤᱛᱟᱹᱨ ᱦᱤᱡᱩᱜ ᱠᱟᱱᱟ᱾ ᱱᱤᱛ ᱫᱷᱟᱹᱨᱤᱡ ᱛᱮᱦᱚᱸ ᱚᱱᱟ ᱡᱤᱱᱤᱥ ᱵᱟᱝ ᱜᱮ ᱠᱚ ᱢᱮᱫ ᱞᱩᱛᱩᱨ ᱟᱠᱟᱫᱼᱟ ᱢᱮᱱᱛᱮ ᱜᱚᱱᱚᱢᱟᱫᱽᱫᱷᱚᱢ ᱯᱨᱚᱛᱤᱱᱤᱫᱷᱤ ᱵᱟᱨ ᱵᱟᱨ ᱱᱚᱝᱠᱟᱱᱟᱜ ᱠᱟᱛᱷᱟ ᱛᱮᱦᱮᱧ ᱥᱟᱱᱟᱢ ᱫᱤᱥᱚᱢ ᱦᱚᱲ ᱠᱚᱨᱮ ᱥᱚᱫᱚᱨᱮᱫ ᱨᱮᱦᱚᱸ, ᱱᱤᱛ ᱫᱷᱟᱹᱨᱤᱡ ᱦᱚᱸ ᱱᱚᱣᱟ ᱨᱮᱱᱟᱜ ᱠᱟᱹᱢᱤ ᱪᱮ ᱱᱚᱣᱟ ᱨᱮᱱᱟᱜ ᱥᱴᱮᱯ ᱫᱚ ᱱᱤᱛ ᱫᱷᱟᱹᱨᱤᱡ ᱦᱚᱸ ᱴᱷᱟᱹᱣᱠᱟᱹ ᱫᱷᱟᱨᱟ ᱱᱚᱝᱠᱟᱱᱟᱜ ᱵᱟᱝ ᱜᱮ ᱤᱫᱤ ᱠᱟᱱᱟ᱾ ᱥᱤᱫᱷᱟᱹ ᱥᱚᱲᱚᱠ ᱵᱚᱱ ᱧᱮᱞ ᱫᱟᱲᱮᱭᱟᱜ ᱠᱟᱱ ᱛᱟᱦᱮᱸᱱ, ᱵᱟᱝᱠᱷᱟᱱ ᱥᱤᱫᱷᱟᱹ ᱵᱚᱱ ᱧᱮᱞ ᱫᱟᱲᱮᱭᱟᱜ ᱠᱟᱱ ᱛᱟᱦᱮᱸᱱ, ᱡᱟᱦᱟᱸ ᱨᱮ ᱡᱷᱟᱨᱯᱩᱠᱷᱨᱤᱭᱟ ᱨᱮᱱᱟᱜ ᱡᱟᱦᱟᱸ ᱪᱷᱚᱠᱚ ᱢᱮᱱᱟᱜᱼᱟ, ᱡᱟᱦᱟᱸ ᱨᱮ ᱱᱮᱥᱱᱟᱞ ᱦᱟᱭᱣᱮ ᱠᱟᱹᱢᱤ ᱵᱟᱝ ᱱᱮᱥᱱᱟᱞ ᱳᱵᱷᱟᱨ ᱵᱨᱤᱡᱽ ᱠᱟᱹᱢᱤ ᱡᱟᱦᱟᱸ ᱨᱮ ᱟᱱᱠᱚᱢᱯᱞᱤᱴ ᱠᱟᱱᱟ, ᱚᱸᱰᱮ ᱜᱮ ᱥᱤᱫᱷᱟᱹ ᱢᱤᱫ ᱜᱚᱢᱠᱮ ᱵᱚᱱ ᱧᱮᱞ ᱫᱟᱲᱮᱭᱟᱠᱤᱱ ᱠᱟᱱ ᱛᱟᱦᱮᱸᱱ, ᱡᱟᱦᱟᱸ ᱫᱚ ᱵᱷᱟᱨᱚᱛ ᱥᱚᱨᱠᱟᱨᱤᱡ ᱢᱤᱫ ᱢᱚᱱᱛᱨᱤ, ᱡᱚᱞ ᱥᱚᱠᱛᱤ ᱢᱚᱱᱛᱨᱤ ᱥᱟᱶᱛᱮ ᱟᱹᱫᱤᱵᱟᱹᱥᱤ ᱵᱮᱯᱟᱨ ᱢᱚᱱᱛᱨᱤ ᱤᱧᱡᱤᱱᱤᱭᱟᱨ ᱵᱤᱥᱮᱥᱚᱨ ᱴᱩᱰᱩ, ᱢᱚᱭᱩᱨᱵᱷᱚᱸᱡᱽ ᱨᱤᱱᱤᱡ ᱮᱢᱯᱤ, ᱥᱤᱫᱷᱟᱹ ᱚᱸᱰᱮ ᱠᱤᱱ ᱛᱟᱦᱮᱸ ᱠᱟᱱᱟ᱾ ᱟᱨ ᱛᱮᱦᱮᱧ ᱟᱹᱠᱤᱱᱟᱜ ᱛᱤ ᱛᱮ ᱢᱤᱫ ᱥᱤᱞᱟᱱᱭᱟᱥ ᱥᱮ ᱛᱮᱦᱮᱧ ᱵᱷᱩᱢᱤ ᱯᱩᱡᱚᱱ ᱦᱩᱭᱱᱟ᱾ ᱟᱹᱠᱤᱱᱟᱜ ᱠᱟᱛᱷᱟ ᱠᱷᱚᱱ ᱥᱤᱫᱷᱟᱹ ᱠᱟᱛᱷᱟ ᱠᱤᱱ ᱫᱚᱦᱚᱭᱮᱫ ᱛᱟᱦᱮᱸᱱ ᱡᱮ ᱦᱤᱡᱩᱜ ᱠᱟᱱ ᱫᱤᱱ, ᱢᱮᱱᱫᱚ ᱡᱩᱱ ᱢᱟᱥᱚ ᱥᱩᱫᱷᱟ, ᱡᱩᱱ ᱢᱟᱥᱚ 2024 ᱥᱩᱫᱷᱟ ᱱᱚᱣᱟ ᱠᱟᱹᱢᱤ ᱫᱚ ᱟᱹᱰᱤ ᱠᱚᱢᱯᱞᱤᱴᱚᱜᱼᱟ ᱢᱮᱱᱛᱮ ᱟᱹᱠᱤᱱᱟᱜ ᱢᱚᱪᱟ ᱠᱷᱚᱱ ᱥᱤᱫᱷᱟᱹ ᱵᱚᱱ ᱟᱸᱡᱚᱢᱮᱫ ᱛᱟᱦᱮᱸᱱ᱾ ᱡᱟᱦᱟᱸ 200 ᱠᱳᱴᱤ ᱴᱟᱠᱟ ᱨᱮᱱᱟᱜ ᱵᱟᱡᱮᱴ ᱠᱟᱹᱢᱤ ᱥᱮᱝᱥᱚᱱ ᱟᱠᱟᱱᱟ, ᱱᱚᱣᱟ ᱟᱹᱰᱤ ᱩᱥᱟᱹᱨᱟ ᱠᱟᱹᱢᱤᱜᱼᱟ ᱢᱮᱱᱛᱮ ᱠᱟᱛᱷᱟ ᱠᱤᱱ ᱫᱚᱦᱚ ᱟᱠᱟᱫ ᱛᱟᱦᱮᱸᱫ᱾ ᱛᱮᱦᱮᱧ ᱥᱤᱫᱷᱟᱹ ᱥᱚᱲᱚᱠ ᱵᱚᱱ ᱧᱮᱞ ᱫᱟᱲᱮᱭᱟᱜ ᱠᱟᱱᱟ, ᱟᱹᱠᱤᱱᱟᱜ ᱡᱟᱦᱟᱸ ᱛᱮᱦᱮᱧ ᱚᱱᱟ ᱡᱟᱭᱜᱟ ᱨᱮ, ᱢᱤᱫᱩᱱ ᱡᱟᱭᱜᱟ ᱨᱮ ᱥᱮᱴᱮᱨ ᱠᱟᱛᱮ ᱡᱟᱦᱟᱸ ᱠᱟᱛᱷᱟ ᱠᱤᱱ ᱫᱚᱦᱚᱭᱮᱫ ᱛᱟᱦᱮᱸᱱ, ᱡᱟᱦᱟᱸ ᱵᱷᱟᱥᱚᱱ ᱠᱤᱱ ᱮᱢᱮᱫ ᱛᱟᱦᱮᱸᱱ, ᱡᱮ ᱛᱮᱦᱮᱧ ᱡᱟᱦᱟᱸ ᱠᱟᱛᱷᱟ ᱠᱤᱱ ᱨᱚᱲ ᱠᱟᱱ ᱛᱟᱦᱮᱸᱱ, ᱚᱸᱰᱮ ᱠᱷᱚᱱ ᱤᱱ ᱚᱠᱛᱚ ᱨᱮᱜᱮ ᱢᱤᱫᱴᱟᱝ 11 ᱵᱟᱡᱮ ᱚᱠᱛᱚ ᱨᱮ ᱴᱨᱟᱠᱴᱚᱨ ᱜᱟᱹᱰᱤ ᱟᱹᱠᱤᱱᱟᱜ ᱵᱚᱠᱛᱚᱵᱽᱵᱚ ᱮᱢ ᱥᱚᱢᱚᱭ ᱚᱠᱛᱚ ᱨᱮᱜᱮ ᱢᱤᱫ ᱪᱟᱞᱟᱜ ᱠᱟᱱ ᱛᱟᱦᱮᱸᱱ ᱡᱟᱦᱟᱸ ᱴᱨᱟᱠ ᱪᱟᱞᱟᱜ ᱠᱟᱱ ᱛᱟᱦᱮᱸᱱ, ᱡᱟᱦᱟᱸ ᱠᱟᱛᱨᱟ ᱢᱟᱲᱟᱝ ᱨᱮ ᱚᱱᱟ ᱫᱚ ᱯᱟᱞᱴᱤ ᱠᱟᱱᱟ᱾ ᱚᱸᱰᱮ ᱡᱟᱦᱟᱸ ᱞᱮᱠᱟ ᱯᱟᱞᱴᱤ ᱠᱟᱱᱟ, ᱚᱱᱟ ᱜᱟᱹᱰᱤ ᱯᱟᱞᱴᱤ ᱥᱟᱶ ᱥᱟᱶᱛᱮ ᱚᱱᱟ ᱜᱟᱹᱰᱤ ᱨᱮ ᱡᱟᱦᱟᱸᱭ ᱰᱨᱟᱭᱵᱷᱟᱨ ᱠᱤᱱ ᱛᱟᱦᱮᱸ ᱠᱟᱱᱟ, ᱩᱱᱠᱤᱱ ᱫᱚ ᱥᱟᱹᱨᱤ ᱥᱮ ᱜᱩᱨᱩᱛᱚᱨ ᱚᱵᱚᱥᱛᱷᱟ ᱥᱟᱶᱛᱮ ᱥᱤᱫᱷᱟᱹ ᱩᱱᱠᱤᱱ ᱫᱚ ᱢᱮᱰᱤᱠᱮᱞ ᱛᱮᱠᱤᱱ ᱥᱮᱴᱮᱨ ᱟᱠᱟᱱᱟ᱾ ᱢᱮᱱ ᱫᱟᱲᱮᱭᱟᱜ ᱠᱟᱱᱟ, ᱡᱟᱦᱟᱸ ᱨᱮ ᱡᱚᱞᱚᱥᱚᱠᱛᱤ ᱢᱚᱱᱛᱨᱤ ᱟᱨ ᱛᱮᱦᱮᱧ ᱟᱹᱫᱤᱵᱟᱹᱥᱤ ᱵᱮᱯᱟᱨ ᱢᱚᱱᱛᱨᱤ ᱡᱟᱦᱟᱸ ᱨᱮ ᱟᱹᱠᱤᱱ ᱥᱤᱫᱷᱟᱹ ᱠᱟᱛᱷᱟ ᱠᱤᱱ ᱫᱚᱦᱚᱭᱮᱫ ᱛᱟᱦᱮᱸᱫ, ᱟᱹᱠᱤᱱᱟᱜ ᱢᱮᱫ ᱱᱚᱡᱚᱨ ᱨᱮ ᱥᱤᱫᱷᱟᱹ ᱥᱚᱲᱚᱠ ᱵᱚᱱ ᱧᱮᱞ ᱫᱟᱲᱮᱭᱟᱜ ᱠᱟᱱ ᱛᱟᱦᱮᱸᱫ, ᱡᱟᱦᱟᱸ ᱢᱤᱫᱴᱟᱝ ᱟᱹᱞᱩ ᱵᱚᱥᱛᱟ ᱥᱮ ᱟᱹᱞᱩ ᱜᱟᱹᱰᱤ ᱢᱤᱫᱴᱟᱝ ᱯᱟᱞᱴᱤ ᱟᱠᱟᱱᱟ, ᱥᱤᱫᱷᱟᱹ ᱚᱸᱰᱮ ᱢᱤᱫ ᱦᱚᱲᱮ ᱜᱷᱟᱭᱚᱞ ᱟᱠᱟᱱᱟ, ᱥᱤᱫᱷᱟᱹ ᱦᱚᱥᱯᱤᱴᱟᱞ ᱛᱮᱠᱤᱱ ᱥᱮᱴᱮᱨ ᱟᱠᱟᱱᱟ᱾ ᱱᱚᱝᱠᱟᱱᱟᱜ ᱪᱤᱛᱟᱹᱨ ᱞᱮᱛᱟᱲ ᱜᱮ ᱦᱤᱡᱩᱜ ᱠᱟᱱᱟ᱾ ᱱᱚᱣᱟ ᱠᱚ ᱤᱫᱤ ᱠᱟᱛᱮ ᱥᱤᱫᱷᱟᱹ ᱟᱵᱚ ᱠᱩᱠᱞᱤ ᱵᱚᱱ ᱛᱮᱨᱟᱝ ᱞᱮᱫ ᱛᱟᱦᱮᱸᱫ ᱛᱮ ᱵᱟᱝᱨᱤᱯᱚᱥᱤ ᱨᱮᱱᱟᱜ ᱜᱷᱟᱹᱴᱤ ᱞᱮᱛᱟᱲ ᱜᱮ ᱱᱚᱝᱠᱟ ᱵᱚᱱ ᱟᱸᱡᱚᱢᱟ ᱟᱹᱠᱤᱱᱟᱜ ᱢᱤᱫ ᱵᱟᱨ ᱜᱟᱞᱚᱪ, ᱜᱟᱞᱚᱪ ᱛᱟᱭᱚᱢ ᱵᱟᱹᱲᱛᱤ ᱵᱚᱱ ᱜᱟᱞᱢᱟᱨᱟᱣᱟ᱾ ᱱᱚᱜᱼᱚᱭ ᱟᱵᱚ NH 49 ᱨᱮ ᱡᱟᱦᱟᱸ ᱡᱷᱟᱨᱯᱚᱠᱷᱨᱤᱭᱟ ᱠᱷᱚᱱ ᱥᱤᱝᱲᱟ ᱫᱷᱟᱹᱵᱤᱡ 20 ᱜᱚᱴᱟᱝ ᱠᱟᱹᱢᱤ ᱯᱮᱱᱰᱤᱝ ᱛᱟᱦᱮᱸ ᱠᱟᱱᱟ᱾ ᱢᱤᱫᱴᱟᱝ ᱯᱨᱚᱡᱮᱠᱴ ᱛᱮᱭᱟᱨ ᱠᱟᱛᱮ ᱯᱮᱱᱰᱤᱝ ᱣᱟᱨᱠ ᱧᱩᱛᱩᱢ ᱛᱮ ᱱᱚᱜᱼᱚᱭ ᱢᱤᱫᱴᱟᱝ ᱴᱮᱱᱰᱚᱨ ᱦᱩᱭ ᱞᱮᱱ ᱛᱟᱦᱮᱸᱫ, ᱚᱱᱟ ᱮᱣᱟᱨᱰ ᱦᱩᱭ ᱪᱟᱵᱟ ᱟᱠᱟᱱᱟ᱾ ᱛᱮᱦᱮᱧ ᱵᱤᱫᱷᱤᱵᱚᱫᱷᱚ ᱵᱷᱟᱵᱮ ᱱᱚᱰᱮ ᱵᱷᱩᱢᱤ ᱯᱩᱡᱚᱱ ᱦᱩᱭᱱᱟ, ᱵᱟᱝ ᱥᱤᱞᱟᱱᱭᱟᱥ ᱦᱩᱭᱱᱟ᱾ ᱱᱚᱜᱼᱚᱭ ᱡᱮ ᱤᱱᱠᱚᱢᱯᱞᱤᱴ ᱱᱚᱣᱟ ᱛᱟᱦᱮᱸ ᱠᱟᱱᱟ ᱳᱵᱷᱟᱨᱵᱨᱤᱡᱽ ᱠᱟᱹᱢᱤ, ᱱᱚᱣᱟ ᱮᱦᱚᱵᱚᱜᱼᱟ ᱠᱷᱩᱵ ᱞᱚᱜᱚᱱ ᱜᱮ᱾ ᱟᱨ ᱜᱟᱯᱟ ᱵᱷᱟᱨᱚᱛ ᱥᱚᱨᱠᱟᱨ ᱨᱤᱱᱤᱡ ᱢᱚᱱᱛᱨᱤ ᱱᱤᱛᱤᱱ ᱜᱚᱰᱠᱚᱨᱤ ᱦᱚᱸ ᱥᱟᱨᱟ ᱳᱰᱤᱥᱟ ᱨᱮ ᱡᱮᱛᱮ ᱯᱨᱚᱡᱮᱠᱴ ᱢᱮᱱᱟᱜᱼᱟ, ᱯᱩᱨᱤ ᱠᱷᱚᱱ ᱚᱱᱞᱟᱭᱤᱱ ᱛᱮ ᱩᱱᱠᱤᱱ ᱥᱤᱞᱟᱱᱭᱟᱥ ᱟᱹᱠᱤᱱ᱾ ᱚᱱᱟ ᱠᱨᱚᱢ ᱨᱮ ᱚᱱᱠᱟᱜᱮ ᱵᱷᱚᱸᱡᱽ ᱨᱮᱦᱚᱸ ᱟᱵᱚ ᱥᱤᱝᱲᱟ ᱦᱩᱭᱮᱱ, ᱡᱚᱥᱤᱯᱩᱨ ᱦᱩᱭᱮᱱ, ᱢᱚᱱᱫᱟ ᱦᱩᱭᱮᱱ, ᱟᱹᱰᱤ ᱜᱚᱴᱟᱝ ᱡᱟᱭᱜᱟ ᱨᱮ ᱱᱚᱝᱠᱟ ᱠᱟᱹᱢᱤ ᱦᱚᱨᱟ ᱵᱟᱹᱠᱤ ᱢᱮᱱᱟᱜᱼᱟ, ᱚᱱᱟ ᱠᱚ ᱱᱟᱜ ᱜᱟᱯᱟ ᱩᱱᱤ ᱱᱮᱛᱟᱨ ᱜᱮ ᱱᱚᱝᱠᱟ ᱵᱟᱝᱨᱤᱯᱚᱥᱤ ᱜᱷᱟᱹᱴᱤ ᱨᱮ ᱮᱠᱥᱤᱰᱮᱱᱴ ᱨᱮᱱᱟᱜ ᱪᱤᱛᱟᱹᱨ ᱥᱟᱢᱱᱟ ᱛᱮ ᱦᱤᱡᱩᱜ ᱠᱟᱱᱟ, ᱱᱚᱣᱟ ᱠᱚ ᱤᱫᱤ ᱠᱟᱛᱮ ᱟᱹᱵᱤᱱ ᱪᱮᱫ ᱵᱤᱱ ᱢᱮᱱᱟ? ᱧᱮᱞ ᱵᱤᱱ, ᱱᱚᱣᱟ ᱦᱚᱸ ᱤᱫᱤ ᱠᱟᱛᱮ ᱟᱹᱰᱤ ᱨᱟᱡᱽᱱᱤᱛᱤ ᱪᱟᱹᱞᱩᱜ ᱠᱟᱱ ᱛᱟᱦᱮᱸᱫ, ᱠᱤᱱᱛᱩ ᱨᱟᱡᱽᱱᱤᱛᱤ ᱵᱟᱹᱭ ᱵᱟᱹᱭ ᱛᱮ ᱠᱷᱚᱛᱚᱢᱚᱜ ᱠᱟᱱᱟ᱾ ᱵᱷᱟᱨᱚᱛ ᱥᱚᱨᱠᱟᱨ ᱠᱞᱤᱭᱟᱨᱮᱱᱥ ᱚᱞᱨᱮᱰᱤ ᱮᱢ ᱦᱩᱭ ᱟᱠᱟᱫ, ᱠᱷᱟᱹᱞᱤ ᱨᱟᱡᱽᱡᱚ ᱥᱚᱨᱠᱟᱨ ᱡᱩᱫᱤ ᱠᱤᱪᱷᱩ ᱡᱟᱦᱟᱸ ᱯᱮᱱᱰᱤᱝ ᱠᱟᱹᱢᱤ ᱢᱮᱱᱟᱜᱼᱟ, ᱡᱩᱫᱤ ᱯᱮᱱᱰᱤᱝ ᱠᱟᱹᱢᱤ ᱩᱱᱤ ᱛᱩᱨᱟᱹᱱᱛ ᱠᱚᱨᱟᱣ ᱫᱟᱲᱮᱭᱟᱜᱼᱟ, ᱱᱤᱥᱪᱤᱛ ᱵᱷᱟᱵᱽ ᱨᱮ ᱱᱚᱣᱟ ᱠᱟᱹᱢᱤ ᱦᱚᱸ ᱮᱛᱚᱦᱚᱵᱚᱜᱼᱟ᱾ ଦେଖନ୍ତୁ, ଯେହେତୁ L&T ସେତେବେଳେ କାମ କରୁଥିଲା ଏବଂ ତାର ତ ପୁରା ଥିଲା କୋଉଠୁ ବହଳାଗୁଡ଼ାରୁ ସିଙ୍ଗଡ଼ା ପର୍ଯ୍ୟନ୍ତ ତାର ଥିଲା, କିନ୍ତୁ ଯେଉଁ ମଝିରେ ବିଭିନ୍ନ ଜାଗାରେ ରାଜ୍ୟ ସରକାର ଜାଗା ଦେଇପାରିନଥିବା କାରଣରୁ ତାଙ୍କର ଯେଉଁ ଟେଣ୍ଡରିଂ ଭିତରେ ଯେଉଁ ଯେଉଁ କାମ ହେବା କଥା ଏବଂ ଟାଇମ୍ ପିରିୟଡ଼ ଭିତରେ ସେ ସେଟା କରିପାରିଲେ ନାହିଁ। ତେଣୁ ତାଙ୍କର ଯେଉଁ ସ୍କୋପ୍ ଅଛି, ସେ ସ୍କୋପ୍ ଅନୁସାରେ ସେ ଛାଡ଼ିକି ଯାଇଥିଲେ। କିନ୍ତୁ ପରବର୍ତ୍ତୀ ଅବସ୍ଥାରେ ଯେଉଁ ପେଣ୍ଡିଂ କାମକୁ ପୁଣି ଟୋଟାଲ୍ ଯେଉଁଟା ମୁଁ କହିଲି ଯେ ଝାରପୋଖରିଆରୁ ସିଙ୍ଗଡ଼ା ପର୍ଯ୍ୟନ୍ତ ତାକୁ ଗୋଟେ ୱାର୍କ କରିକିରି ଯେତେ ଏଲିଭେଟେଡ୍ ଅଣ୍ଡରପାସ୍ ହେଲା, ପବ୍ଲିକ୍ ଅଣ୍ଡରପାସ୍ ହେଲା, ଭେହିକଲ୍ ଅଣ୍ଡରପାସ୍ ହେଲା, ଫୁଟ୍ ଓଭର ବ୍ରିଜ୍ ହେଲା, ସବୁଗୁଡ଼ାକ ଗୋଟିଏ କରିକି କରାହେଇଥିଲା ଏବଂ ତାର ଅଲରେଡ଼ି ଆୱାର୍ଡ଼ ହେଇଯାଇଛି। ଆଉ 250 କୋଟି ଟଙ୍କା ପାଖାପାଖି ହେବ। ଆଠଟି ଏଲିଭେଟେଡ୍ ଅଣ୍ଡରପାସ୍, ଆଉ ତିନିଟା ଭେହିକଲ୍ ଅଣ୍ଡରପାସ୍, ଆଉ ଗୋଟେ ଫୁଟ୍ ଓଭର ବ୍ରିଜ୍, ଆଉ ଏଇଟା ଯେଉଁଟା ଆମେ କହୁଛେ ଝାରପୋଖରୀର, ଏଇଟା ଇନକମ୍ପ୍ଲିଟ୍ଟା ଅଛି। ତେଣୁ ଏମିତି କରିକିରି ଟୋଟାଲଟା ହେଇଥିଲା ଏବଂ ସେଟା ଯେହେତୁ ପାଖାପାଖି ଏଇଟା ମାସେ ହେବ, ସେ ଯଦିଓ ଆୱାର୍ଡ଼ ପାଇଥିଲା, କିନ୍ତୁ ତାକୁ ପ୍ରପର୍ ଯେଉଁ ପ୍ରୋସିଜିଓର ମେଣ୍ଟେନ୍ ହେଇପାରିନଥିଲା। ଯାହା ହଉ, ସବୁ କମ୍ପ୍ଲିଟ୍ ହେଇଯାଇଛି, ଗୋଟେ ପ୍ରକାର ପ୍ରୋସେସ୍ କମ୍ପ୍ଲିଟ୍ ହେଇଯାଇଛି। ମୁଁ ଏଜେନ୍ସି ସାଙ୍ଗରେ ବି କଥା ହେଇଥିଲି ଏବଂ ସିଏ ଖୁବ୍ ଶୀଘ୍ର ଆସିକରି ଏ କାମ ଆରମ୍ଭ କରିବ ଏବଂ ଏଇପଟୁ ହିଁ ସେ କାମ ଆରମ୍ଭ କରିବ ଏବଂ ଫାଇନାଲି ସିଙ୍ଗଡ଼ା ବେଳେ ସେଟା ସରିବ। ଏ ବାଙ୍ଗିରିପୋଷି ଦ୍ୱାରଶୁଣୀ ଘାଟି ମଧ୍ୟ ଦୀର୍ଘ ଦିନ ହେଲା ସେଇଭଳିଆ ଗୋଟେ ଆକ୍ସିଡେଣ୍ଟ ଜୋନ୍ ହେଇ ରହିଥିଲା, ସେଟା ପଡ଼ି ରହିଥିଲା, ତାପରେ କାର୍ଯ୍ୟ ଆରମ୍ଭ ହୋଇଛି, ତାକୁ ନେଇ କ'ଣ କହିବେ? ଦେଖନ୍ତୁ, ଏଠି ମୁଁ ଆପଣଙ୍କୁ ଖାଲି ଗୋଟେ କ୍ଲାରିଫାଇ କରିଦେବାକୁ ଚାହେଁ, ରିପେୟାର କାମ ଚାଲିଥିଲା, କିନ୍ତୁ ପ୍ରଶସ୍ତିକରଣ କାମ ହେଉନଥିଲା। କିନ୍ତୁ କିଛି ଲୋକ ଏଠି ରାଜନୈତିକ ଫାଇଦା ନେବା ପାଇଁ ପ୍ରଶସ୍ତିକରଣ କରିବା, ଏଟା କରିବା, ସେଟା କରିବା, ସବୁ ଯାତ୍ରା ଚାଲିଥିଲା। ଏବଂ କିଛି ଦିନ ତଳେ, 2-3 ଦିନ ତଳେ ମଧ୍ୟ ମୁଁ ସେଇ ଜିନିଷଟାକୁ ଦେଖୁଥିଲି। କିନ୍ତୁ ବାସ୍ତବରେ ଯେଉଁ ଘାଟି ରାସ୍ତା ଖରାପ ଥିଲା, ତାର ରିପେୟାରିଂ କାମ ଚାଲିଥିଲା। ପ୍ରଶସ୍ତିକରଣ ପାଇଁ ରାଜ୍ୟ ସରକାର ଜାଣି ଶୁଣିକିରି ତାକୁ ଯେଉଁ 6 ମାସ କାଳ ଅଟକେଇ ଦେଲେ, ଫରେଷ୍ଟ ଡିପାର୍ଟମେଣ୍ଟ ତାକୁ କ୍ଲିୟରେନ୍ସ ଦେଲାନି, ବିଭିନ୍ନ ପ୍ରକାର ଯେଉଁ ନାଟକବାଜି କଲା, ଆସିକିରି PCCF ନିଜେ ହାତ ହଲେଇକି ଗଲେ। ଏଠି ଆମେ ଏତେ ଲୋକ ଦେଖି ସାରିଲା ପରେ ସେ ସନ୍ତୁଷ୍ଟ ଲାଭ କଲେନି, ପୁଣି ଆସିକିରି ଇଏ କଲେ ଏବଂ ତାଙ୍କୁ ସ୍ପଷ୍ଟ ଭାବରେ କୁହାହେଇଥିଲା, ସେ ନିଜେ କହିଲେ ଯେ ଥାର୍ଡ଼ ଫ୍ଲୋରରୁ ଇନଷ୍ଟ୍ରକ୍ସନ୍ ଅଛି, କୌଣସି ହାଲତରେ ତୁମେ କ୍ଲିୟରେନ୍ସ ଦେବନି। ତା ଅର୍ଥ ଏଠି ଭାରତୀୟ ଜନତା ପାର୍ଟି କାଳେ କୁଆଡ଼େ ମାଇଲେଜ୍ ନେଇଯିବ। ଆରେ, ଲୋକ ମରୁଛନ୍ତି, ଏଠି ମାଇଲେଜ୍ କିଏ ନେବ, ତା ସାଙ୍ଗରେ କିଛି ସମ୍ପର୍କ ନାହିଁ। କିନ୍ତୁ ଏଇଭଳି ସମୟରେ ବି ଯଦି ସେମାନେ ନାଟକ କରିକିରି ତାକୁ ଏତେ ଦିନ ଡିଲେ କଲେ, କିନ୍ତୁ ମାସେ ଭିତରେ ଭାରତ ସରକାରଙ୍କ ପାଖରେ କାଗଜ ପହଞ୍ଚିଲା ଏବଂ ମାସେ ଭିତରେ ମୁଁ ଭୂପେନ୍ଦ୍ର ଯାଦବ, ଯିଏକି ଆମର ବିଭାଗୀୟ ମନ୍ତ୍ରୀ ଅଛନ୍ତି, ତାଙ୍କଠୁ କ୍ଲିୟରେନ୍ସ କରିକି ଆମେ ଫାଷ୍ଟ ଷ୍ଟେଜ୍ କରେଇ ସାରିଛୁ ଏବଂ DPR ready ହେଇସାରିଲା ପରେ ପାରାଲେଲି ଯେଉଁ କଥା ମୁଁ କହୁଥିଲି, ଏ କାମ ଚାଲିଥିବ, ସେପଟେ ତାର ପ୍ରୋସେସ୍ ହେଇ ସାରିବ ଏବଂ ପ୍ରଶସ୍ତିକରଣ କାମ ମଧ୍ୟ ହେବ। ସେଠି ଆଉ ଗୋଟେ ଜିନିଷ ଦେଖିବାକୁ ମିଳୁଥିଲା ଯେ କିଛି ଦିନ ପୂର୍ବରୁ କିଛି ଯେଉଁ ଓଡ଼ିଶାର ଶାସକ ଦଳର ଯେଉଁ କିଛି କର୍ମୀ ରହିଛନ୍ତି, ସେମାନେ ନଡ଼ିଆ ଫାଟି କିଛି କାମ ସବୁ ଉଦ୍ଘାଟନ କରିଛନ୍ତି। ତାଙ୍କର କାମ, ଓଡ଼ିଶା ସରକାର କାମ ଆପଣ ଜାଣିଥିବେ। ଭାରତ ସରକାର ଯେତେକୁ ଯୋଜନାକୁ ତାଙ୍କ ନାଁରେ ନାମ କରେ, ତାଙ୍କର ଏଇଟା ପ୍ରାକ୍ଟିସ୍ ଅଛି 23 ବର୍ଷ ଧରିକିରି। ତେଣୁ ନଡ଼ିଆ ଫଟେଇ ଦେଲେ ଏଇଟା କେଉଁ କାମ? ସିଏ ନିଜେ ସେଠିକାର ଯିଏ ନେତୃତ୍ୱ ଅଛନ୍ତି, 25-30 ବର୍ଷ ହେଲା ଆମେ ଶୁଣୁଛୁ ଛୁଆ ବେଳୁ, କିନ୍ତୁ ଆଜି ପର୍ଯ୍ୟନ୍ତ ଘାଟିରେ ଲୋକ ମରୁଛନ୍ତି। ସେ କରିଛନ୍ତି କିସ, ମୋତେ ଆଗ ତାଙ୍କୁ ପଚାରିଲେ ଟିକେ। ସିଏ ତ ବହୁତ ଏଠି କୁହନ୍ତି, ସେ କି କ'ଣ ଶିମିଳିପାଳ ବାଘଠୁ ଆରମ୍ଭ କରି ଆଉ କ'ଣ ଟାଣ ବୋଲି କୁହନ୍ତି, ଲୋକ ବି ବହୁତ ତାକୁ ପ୍ରଶଂସା କରନ୍ତି। ସେ କରିଛନ୍ତି କୁଆଡ଼େ? ଆଉ ମିଛରେ ନଡ଼ିଆ ଫଟେଇ ଦେଲେ ଆଜ୍ଞା କାମ ହୁଏନି, କାମ କରେଇକି ଦେଖିବାକୁ ପଡ଼େ। ଏଠି ନଡ଼ିଆ ଫଟେଇକିରି ସେଠି ସେ ବାବା ହାତ ହଲେଇ ଦେଲେ ସେମିତି କାମ ହୁଏ। ସାର୍, ଟୋଲଗେଟ୍ର ଷ୍ଟାର୍ଟିଂ ପୂର୍ବରୁ ମଧ୍ୟ ଏମିତି ବହୁତ କିଛି ପ୍ରତିଶ୍ରୁତି ମିଳିଥିଲା, କିନ୍ତୁ ବର୍ତ୍ତମାନ ସୁଦ୍ଧା ଓଭରବ୍ରିଜ୍ ଆରମ୍ଭ ହୋଇନଥିଲା। ତ ଏଇଟା କ'ଣ ପ୍ରତିଶ୍ରୁତିରେ ରହିବ ନା କାର୍ଯ୍ୟକାରୀ ହେବ? ଆପଣ ସମୟ କହିବ, ମୁଁ କହିବିନି। ସେଠି ଆମ ଲୋକ ସମୟ କହିବ, ମୁଁ କହିବିନି।